ᱵᱚᱸᱜᱟ ᱠᱚᱠᱚ ᱪᱷᱟᱯᱟᱲ ᱞᱮᱱᱠᱷᱟᱱ ᱦᱚᱲ ᱫᱚᱠᱚ ᱨᱩᱢᱩᱜ, ᱵᱚᱸᱜᱟ ᱠᱚᱠᱚ ᱪᱷᱟᱯᱟᱲ ᱞᱮᱱᱠᱷᱟᱱ ᱦᱚᱲ ᱫᱚᱠᱚ ᱨᱩᱢᱩᱜ᱾ ᱛᱮᱦᱮᱧ ᱫᱚᱧ ᱨᱳᱥᱴ ᱛᱟᱵᱚᱱᱟ ᱵᱷᱟᱭᱨᱟᱞ ᱚᱱᱟ ᱩᱢᱩᱜ᱾ ᱛᱚ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟᱭ ᱡᱚᱛᱚ ᱦᱚᱲ ᱱᱟᱯᱟᱭ ᱜᱮ ᱢᱮᱱᱟᱜ ᱯᱮᱭᱟ᱾ ᱤᱧ ᱦᱚᱸᱯᱮ ᱧᱮᱞᱮᱧ ᱠᱷᱟᱱ ᱯᱷᱤᱴ ᱮᱱᱰ ᱯᱷᱟᱭᱤᱱ ᱜᱮ ᱢᱤᱱᱟᱹᱧᱟ᱾ ᱛᱚ ᱪᱚᱞᱚ, ᱟᱨ ᱯᱷᱟᱞᱛᱩ ᱵᱟᱝ ᱵᱚᱠᱟᱣ ᱠᱟᱛᱮ ᱛᱮᱦᱮᱧᱟᱜ ᱵᱷᱤᱰᱤᱭᱳ ᱫᱚᱵᱚᱱ ᱥᱩᱨᱩ ᱞᱮᱜᱮ᱾ ᱟᱨ ᱦᱮᱸ, ᱤᱧᱟᱹᱜ ᱪᱮᱱᱮᱞ ᱡᱩᱫᱤ ᱱᱟᱣᱟ ᱠᱟᱱᱟ ᱯᱮ, ᱛᱟᱦᱚᱞᱮ ᱤᱧᱟᱹᱜ ᱪᱮᱱᱮᱞ ᱥᱟᱵᱥᱠᱨᱟᱭᱤᱵ ᱠᱟᱛᱮ ᱯᱟᱥ ᱨᱮᱭᱟᱜ ᱜᱷᱚᱱᱴᱟ ᱡᱳᱨ ᱛᱮ ᱵᱟᱡᱟᱣ ᱯᱮ, ᱡᱟᱛᱮ ᱱᱮᱠᱥᱴ ᱵᱷᱤᱰᱤᱭᱳ ᱵᱟᱝ ᱢᱤᱥᱚᱜᱚᱜ᱾ ᱛᱚ ᱛᱮᱦᱮᱧ ᱫᱚ ᱵᱷᱟᱭᱨᱟᱞ ᱯᱟᱭᱨᱟᱜ, I mean, ᱩᱢᱩᱜ ᱵᱷᱤᱰᱤᱭᱳᱧ ᱟᱹᱜᱩ ᱟᱠᱟᱫ ᱛᱟᱵᱚᱱᱟ᱾ ᱡᱟᱦᱟᱸ ᱵᱷᱤᱰᱤᱭᱳᱢ ᱧᱮᱞ ᱞᱮᱠᱷᱟᱱ ᱢᱟᱛᱷᱟ ᱥᱩᱫᱽᱫᱷᱟᱹ ᱜᱚᱨᱚᱢᱚᱜ ᱛᱟᱢᱟ, ᱚᱱᱟ ᱨᱮᱱ ᱵᱷᱤᱭᱩᱥ ᱮᱢ ᱧᱮᱞ ᱞᱮᱠᱷᱟᱱ ᱟᱨᱚ ᱢᱟᱛᱷᱟ ᱥᱩᱫᱽᱫᱷᱟᱹ ᱜᱚᱨᱚᱢᱚᱜ ᱛᱟᱢᱟ᱾ ᱱᱚᱣᱟ ᱜᱮᱢ ᱢᱚᱱᱮᱭᱟ ᱡᱮ ᱱᱚᱣᱟ ᱵᱷᱤᱰᱤᱭᱳ ᱞᱟᱦᱟ ᱨᱮᱫᱚ ᱦᱚᱲ ᱫᱚ ᱩᱢᱩᱜ ᱵᱟᱝ ᱠᱚ ᱵᱟᱲᱟᱭ ᱠᱟᱱ ᱛᱟᱦᱮᱱᱟ, ᱡᱮ ᱱᱚᱣᱟ ᱵᱷᱤᱰᱤᱭᱳ ᱨᱮ ᱩᱱᱟᱹᱜ ᱵᱷᱤᱭᱩᱥ ᱦᱮᱡ ᱟᱠᱟᱱᱟ᱾ ᱥᱚᱛᱛᱤ? ᱦᱮᱸ, 100% ᱥᱚᱛᱛᱤ᱾ ᱤᱧ ᱡᱟᱦᱟᱸᱧ ᱢᱮᱱᱟ, ᱚᱱᱟ ᱫᱚ ᱥᱟᱹᱨᱤ ᱜᱮ ᱦᱩᱭᱩᱜᱼᱟ᱾ ᱚᱱᱟ ᱨᱮᱭᱟᱜ ᱥᱠᱨᱤᱱᱥᱚᱴ ᱢᱤᱫ ᱪᱷᱚᱴ ᱧᱮᱞ ᱯᱮ᱾ ᱧᱮᱞ ᱠᱮᱫᱟ ᱯᱮ? ᱱᱚᱣᱟ ᱵᱷᱤᱰᱤᱭᱳ ᱡᱟᱦᱟᱸᱭ ᱠᱚ ᱧᱮᱞ ᱠᱟᱫᱟ, ᱩᱱᱠᱩ ᱫᱚ ᱡᱟᱹᱱᱤᱡ ᱵᱟᱯᱮᱨ ᱡᱚᱱᱢᱚ ᱨᱮᱦᱚᱸ ᱵᱟᱝ ᱠᱚ ᱯᱟᱭᱨᱟ ᱟᱠᱟᱱᱟ᱾ ᱡᱮ ᱥᱟᱵᱚᱱ ᱪᱮᱫ ᱞᱮᱠᱟ ᱠᱚ ᱚᱡᱚᱜᱟ, ᱪᱮᱫ ᱞᱮᱠᱟ ᱠᱚ ᱜᱷᱟᱥᱠᱤᱜᱼᱟ, ᱫᱟᱜ ᱪᱮᱫ ᱞᱮᱠᱟ ᱠᱚ ᱫᱩᱞ ᱡᱚᱱᱟᱜᱼᱟ, ᱚᱱᱟ ᱠᱚ ᱡᱟᱹᱱᱤᱡ ᱵᱟᱯᱮᱨ ᱡᱚᱱᱢᱚ ᱨᱮᱦᱚᱸ ᱵᱟᱝ ᱠᱚ ᱯᱟᱭᱨᱟ ᱵᱟᱲᱟ ᱟᱠᱟᱱᱟ᱾ ᱚᱱᱟ ᱞᱟᱹᱜᱤᱫ ᱛᱮ ᱱᱚᱣᱟ ᱵᱷᱤᱰᱤᱭᱳ ᱨᱮ ᱩᱱᱟᱹᱜ ᱵᱷᱤᱭᱩᱥ, ᱵᱟᱠᱷᱟᱡ ᱫᱚ ᱯᱟᱭᱨᱟᱜ ᱵᱷᱤᱰᱤᱭᱳ ᱨᱮ ᱚᱠᱚᱭ ᱩᱱᱟᱹᱜ ᱵᱷᱤᱭᱩᱥ ᱠᱚ ᱦᱩᱭᱩᱜᱼᱟ? ᱚᱱᱟ ᱵᱷᱤᱭᱩᱥ ᱮᱢ ᱧᱮᱞ ᱟᱠᱟᱫᱟ? ᱱᱟ᱾ ᱯᱟᱭᱨᱟᱜ ᱠᱟᱱᱟᱭ, ᱚᱱᱟ ᱨᱮᱭᱟᱜ ᱦᱚᱸ ᱩᱱᱟᱹᱜ ᱵᱷᱤᱰᱤᱭᱳᱭ ᱡᱩᱛ ᱠᱟᱫᱟ, ᱚᱱᱟ ᱨᱮᱭᱟᱜ ᱜᱮ ᱩᱱᱟᱹᱜ ᱵᱷᱤᱭᱩᱥ᱾ ᱢᱟᱱᱮ ᱪᱮᱫ ᱪᱮᱫ ᱡᱮ ᱱᱚᱣᱟ ᱫᱷᱟᱹᱨᱛᱤ ᱨᱮ ᱡᱤᱣᱮᱫ ᱤᱧ ᱛᱟᱦᱮᱸ ᱠᱟᱱᱟ, ᱪᱮᱫ ᱪᱮᱫ ᱡᱮ ᱧᱮᱞ ᱦᱩᱭᱩᱜ, ᱢᱟᱛᱷᱟ ᱥᱩᱫᱽᱫᱷᱟᱹ ᱤᱧᱟᱹᱜ ᱦᱮᱝᱚᱜ ᱠᱟᱱ ᱛᱤᱧᱟᱹ᱾ ᱵᱚᱞᱮᱱ ᱠᱤ? ᱯᱟᱭᱨᱟᱜ ᱵᱷᱤᱰᱤᱭᱳ ᱨᱮᱦᱚᱸ ᱩᱱᱟᱹᱜ ᱵᱷᱤᱭᱩᱥ᱾ ᱵᱷᱟᱭ ᱨᱮ ᱵᱷᱟᱭ, ᱠᱤ ᱫᱤᱱ ᱠᱟᱞ ᱯᱚᱲᱞᱳ᱾ ᱟᱦᱟᱨᱮ, ᱠᱤ ᱠᱚᱱ? ᱟᱨ ᱛᱷᱟᱢᱵᱮᱞ ᱨᱮᱫᱚᱭ ᱚᱞ ᱠᱟᱫᱟ, "ᱱᱚᱣᱟ ᱫᱚ ᱤᱧᱟᱹᱜ ᱯᱷᱟᱥᱴ ᱵᱞᱚᱜ᱾" ᱱᱚᱣᱟ ᱫᱚ ᱟᱢᱟᱜ ᱯᱷᱟᱥᱴ ᱵᱞᱚᱜ ᱫᱚ ᱵᱟᱝ, ᱱᱚᱣᱟ ᱫᱚ ᱟᱢᱟᱜ ᱴᱷᱟᱹᱨᱠᱤ ᱯᱷᱟᱥᱴ ᱵᱞᱚᱜ ᱠᱟᱱᱟ᱾ ᱯᱟᱭᱨᱟᱜ ᱧᱩᱛᱩᱢ ᱥᱩᱫᱷᱩ ᱴᱷᱟᱹᱨᱠᱤ ᱜᱤᱨᱤᱢ ᱤᱭᱟᱹᱭᱮᱫᱟ, ᱩᱫᱩᱜ ᱮᱫᱟ᱾ ᱠᱷᱟᱹᱞᱤ ᱫᱟᱜ ᱮᱢ ᱱᱚᱝᱠᱟ ᱡᱚᱝᱟᱜ ᱠᱟᱱᱟ, ᱵᱟᱥ ᱦᱩᱭᱱᱟ᱾ ᱚᱱᱟ ᱫᱚ ᱠᱳᱱᱳ ᱵᱷᱤᱰᱤᱭᱳ ᱦᱩᱭᱱᱟ? ᱯᱟᱭᱨᱟᱜ ᱠᱟᱱ ᱠᱷᱟᱡ ᱫᱚ ᱢᱚᱡᱽ ᱛᱮᱜᱮ ᱩᱫᱩᱜ ᱛᱟᱢ᱾ ᱚᱠᱟ ᱠᱚᱨᱮ ᱠᱚ ᱜᱷᱟᱥᱟᱜᱼᱟ, ᱡᱟᱦᱟᱸᱭ ᱱᱚᱣᱟ ᱵᱷᱤᱰᱤᱭᱳ ᱠᱚ ᱧᱮᱞ ᱮᱫᱟ, ᱩᱱᱠᱩ ᱫᱚ ᱵᱟᱝ ᱠᱚ ᱵᱟᱲᱟᱭᱟ, ᱵᱟᱯᱮ ᱡᱚᱱᱢᱚ ᱨᱮ ᱵᱟᱝ ᱠᱚ ᱯᱟᱭᱨᱟ ᱟᱠᱟᱱᱟ᱾ ᱛᱚ ᱩᱫᱩᱜ ᱠᱚᱢᱮ ᱚᱠᱟ ᱠᱚᱨᱮ ᱥᱟᱵᱚᱱ ᱚᱡᱚᱜ ᱦᱩᱭᱩᱜᱼᱟ, ᱱᱚᱣᱟ ᱵᱷᱤᱛᱨᱤ ᱠᱚᱨᱮ, ᱱᱚᱸᱰᱮ ᱦᱚᱸ, ᱡᱚᱛᱚ ᱴᱷᱮᱡ ᱩᱫᱩᱜ ᱠᱚᱢᱮ, ᱛᱚᱵᱮ ᱛᱚ ᱦᱚᱲ ᱫᱚᱠᱚ ᱵᱩᱡᱟ ᱡᱮ ᱱᱚᱣᱟ ᱠᱚᱨᱮ ᱦᱚᱸᱠᱚ ᱜᱷᱟᱥᱟᱜ ᱛᱟᱦᱮᱱᱟ᱾ ᱱᱚᱣᱟ ᱵᱷᱤᱰᱤᱭᱳ ᱡᱟᱦᱟᱸᱭ ᱠᱚ ᱧᱮᱞ ᱠᱟᱫᱟ, ᱩᱱᱠᱩ ᱫᱚ ᱵᱟᱯᱮ ᱡᱚᱱᱢᱚ ᱨᱮ ᱵᱟᱝ ᱠᱚ ᱯᱟᱭᱨᱟ ᱟᱠᱟᱱᱟ, ᱚᱱᱟ ᱞᱟᱹᱜᱤᱫ ᱛᱮ ᱚᱱᱟ ᱵᱷᱤᱰᱤᱭᱳ ᱨᱮ ᱩᱱᱟᱹᱜ ᱵᱷᱤᱭᱩᱥ ᱛᱟᱢ᱾ ᱟᱫᱚ ᱵᱷᱤᱭᱩᱥ ᱦᱮᱡ ᱠᱟᱱ ᱛᱟᱢ ᱠᱷᱟᱡ ᱫᱚ ᱯᱟᱭᱨᱟᱜ ᱠᱟᱱ ᱠᱷᱟᱡ ᱫᱚ ᱵᱷᱟᱹᱞᱤ ᱠᱚᱛᱮ ᱜᱮ ᱩᱫᱩᱜ ᱢᱮ᱾ ᱟᱝᱜᱽᱨᱚᱵ ᱚᱴᱟᱜ ᱠᱟᱛᱮ ᱩᱫᱩᱜ ᱢᱮ ᱡᱮ ᱱᱚᱣᱟ ᱠᱚᱨᱮ ᱠᱚ ᱜᱷᱟᱥᱟᱜᱼᱟ, ᱱᱚᱣᱟ ᱠᱚᱨᱮ ᱦᱚᱸ ᱢᱟᱹᱭᱞᱟᱹ ᱡᱚᱢᱟᱜ ᱛᱟᱦᱮᱱᱟ, ᱠᱷᱟᱹᱞᱤ ᱛᱤᱢ ᱥᱟᱵᱚᱱᱚᱜ ᱠᱟᱱᱟ ᱵᱟᱥ᱾ ᱚᱱᱟ ᱫᱚ ᱪᱮᱫ ᱦᱩᱭᱩᱜᱼᱟ? ᱛᱤ ᱜᱷᱟᱥᱟᱣ ᱠᱟᱛᱮ ᱜᱮ ᱦᱩᱭᱩᱜᱼᱟ᱾ ᱱᱚᱣᱟ ᱠᱚᱨᱮ ᱡᱮ ᱢᱟᱹᱭᱞᱟᱹ ᱡᱚᱢᱟᱜ, ᱚᱱᱟ ᱠᱚᱫᱚ ᱚᱠᱚᱭ ᱥᱟᱯᱷᱟᱭᱟ? ᱛᱚ ᱵᱷᱤᱰᱤᱭᱳ ᱡᱚᱠᱷᱚᱱᱮᱢ ᱡᱩᱛᱟ, ᱛᱚᱠᱷᱚᱱ ᱫᱚ ᱵᱷᱟᱹᱞᱤ ᱵᱮᱥ ᱛᱮᱜᱮ ᱩᱫᱩᱜ ᱠᱚᱢᱮ, ᱡᱮ ᱱᱚᱣᱟ ᱠᱚᱨᱮ ᱠᱚ ᱜᱷᱟᱥᱟᱜᱼᱟ, ᱱᱚᱸᱰᱮ ᱚᱱᱟ ᱵᱟᱨᱭᱟ ᱰᱩᱱᱴᱷᱩ ᱢᱮᱱᱟᱜ, ᱚᱱᱟ ᱦᱚᱸ ᱠᱚᱲᱟ ᱜᱤᱫᱽᱨᱟᱹ ᱫᱚ ᱵᱟᱝ ᱛᱟᱦᱮᱱᱟ, ᱛᱚ ᱚᱱᱟ ᱠᱚᱨᱮ ᱛᱚ ᱜᱷᱟᱥᱟᱣ ᱫᱚᱨᱠᱟᱨ᱾ ᱛᱚ ᱚᱱᱟ ᱠᱚᱦᱚᱸᱢ ᱩᱫᱩᱜ ᱠᱚᱣᱟ ᱛᱚᱵᱮ ᱛᱚ, ᱥᱮ ᱪᱮᱫ ᱜᱟᱛᱮ ᱠᱚ? ᱥᱩᱫᱷᱩ ᱚᱱᱠᱟ ᱚᱥᱞᱤᱞ ᱵᱷᱤᱰᱤᱭᱳ ᱫᱚ ᱡᱩᱛ ᱠᱟᱛᱮ ᱫᱚ ᱵᱟᱝ ᱦᱩᱭᱩᱜᱼᱟ᱾ ᱱᱚᱝᱠᱟ ᱰᱷᱟᱠᱟ ᱰᱷᱩᱠᱤ ᱤᱭᱟᱹ ᱠᱟᱛᱮ ᱫᱚ, ᱰᱷᱟᱠᱟ ᱰᱷᱩᱠᱤ ᱟᱝᱨᱚᱵ ᱦᱚᱨᱚᱜ ᱠᱟᱛᱮ ᱚᱥᱞᱤᱞ ᱵᱷᱤᱰᱤᱭᱳ ᱡᱩᱛ, ᱚᱱᱠᱟ ᱫᱚ ᱚᱥᱞᱤᱞ ᱵᱷᱤᱰᱤᱭᱳ ᱫᱚ ᱵᱟᱝ ᱡᱩᱛᱩᱜᱼᱟ᱾ ᱯᱩᱨᱟᱹ ᱩᱫᱩᱜ ᱛᱟᱢ ᱠᱷᱩᱞᱞᱟᱹᱢ ᱠᱷᱩᱞᱞᱟᱹ ᱟᱨ ᱜᱟᱥᱟᱜ ᱢᱮ, ᱛᱚᱵᱮ ᱠᱷᱟᱡ ᱜᱮ ᱦᱚᱲ ᱵᱷᱟᱹᱞᱤ ᱠᱚ ᱟᱹᱭᱠᱟᱹᱣᱟ᱾ ᱛᱚᱵᱮ ᱛᱚᱠᱚ ᱵᱩᱡᱟ ᱡᱮ ᱱᱚᱣᱟ ᱠᱚᱨᱮ ᱠᱚ ᱜᱟᱥᱟᱜ ᱛᱟᱦᱮᱱᱟ, ᱱᱚᱣᱟ ᱠᱚᱨᱮ ᱦᱚᱸ ᱢᱟᱹᱭᱞᱟᱹ ᱡᱚᱢᱟᱜ ᱛᱟᱦᱮᱱᱟ᱾ ᱴᱷᱤᱠ ᱵᱚᱞᱮᱪᱷᱚ᱾ ᱴᱷᱟᱹᱨᱠᱤ ᱜᱤᱨᱤ ᱨᱮᱭᱟᱜ ᱦᱚᱸ ᱢᱤᱫᱴᱮᱱ ᱥᱤᱢᱟ ᱛᱟᱦᱮᱱᱟ ᱵᱟᱭ᱾ ᱯᱟᱭᱨᱟᱜ ᱨᱮᱭᱟᱜ ᱦᱚᱸ ᱵᱷᱞᱚᱜ ᱵᱷᱤᱰᱤᱭᱳ ᱠᱚ ᱡᱩᱛ ᱮᱫᱟ᱾ ᱮᱵᱟᱨᱮ ᱚᱱᱟ ᱤᱡ ᱵᱷᱤᱰᱤᱭᱳ ᱜᱮ ᱵᱟᱹᱠᱤ ᱛᱟᱦᱮᱸᱭᱮᱱᱟ᱾ ᱮᱵᱟᱨᱮᱢ ᱤᱡᱟ, ᱪᱮᱫ ᱞᱮᱠᱟᱢ ᱤᱡ ᱮᱫᱟ, ᱚᱱᱟ ᱰᱮᱠᱮ ᱵᱷᱩᱜᱟᱹᱜ ᱦᱚᱸ ᱩᱫᱩᱜ ᱛᱟᱢ, ᱪᱮᱫ ᱞᱮᱠᱟ ᱤᱡ ᱛᱩᱫᱩᱜᱼᱟ ᱚᱱᱟ ᱦᱚᱸ ᱩᱫᱩᱜ ᱛᱟᱢ᱾ ᱛᱚᱵᱮ ᱛᱚ ᱦᱚᱲ ᱠᱚ ᱤᱭᱟᱹ, ᱡᱟᱦᱟᱸᱭ ᱵᱟᱝ ᱠᱚ ᱤᱡ ᱵᱟᱲᱟ ᱠᱟᱫᱟ, ᱛᱚᱵᱮ ᱛᱚᱠᱚ ᱢᱮᱱᱟ ᱡᱮ ᱱᱚᱸᱰᱮ ᱠᱷᱚᱡ ᱫᱚ ᱤᱡ ᱛᱩᱫᱩᱜᱼᱟ᱾ ᱵᱟᱠᱷᱟᱡ ᱱᱤᱛᱚᱜ ᱫᱚ ᱡᱟᱦᱟᱸᱭ ᱤᱡ ᱵᱟᱝ ᱠᱚ ᱵᱟᱲᱟᱭᱟ, ᱢᱟᱱᱮ ᱤᱧᱤᱧ ᱪᱤᱱᱛᱟᱹᱭᱮᱫᱟ ᱡᱟᱦᱟᱸᱭ ᱤᱡ ᱵᱟᱭ ᱵᱟᱲᱟᱭᱟ, ᱚᱱᱟ ᱤᱡ ᱵᱷᱤᱰᱤᱭᱳ ᱛᱩᱫᱩᱜᱼᱟ ᱵᱟᱝ, ᱚᱱᱟ ᱨᱮ ᱦᱟᱡᱟᱨ ᱦᱟᱡᱟᱨ ᱵᱷᱤᱭᱩᱥ ᱦᱤᱡᱩᱜᱼᱟ᱾ ᱛᱟᱦᱚᱞᱮ ᱦᱚᱲ ᱠᱚ ᱛᱟᱨᱯᱚᱨ ᱠᱚ ᱧᱮᱞᱟ, ᱳ, ᱱᱚᱸᱰᱮ ᱠᱷᱚᱡ ᱫᱚ ᱤᱡ ᱛᱩᱫᱩᱜᱼᱟ, ᱟᱞᱮ ᱢᱟᱞᱮ ᱮᱴᱟᱜ ᱠᱤᱪᱷᱩ ᱞᱮ ᱵᱷᱟᱵᱟᱭᱮᱫ ᱛᱟᱦᱮᱸ, ᱱᱚᱣᱟ ᱵᱷᱩᱜᱟᱹᱜ ᱫᱚ ᱪᱮᱫ ᱵᱷᱩᱜᱟᱹᱜ ᱠᱟᱱᱟ? बड़ा हरामी हो बेटा। ᱦᱮᱸ, ᱱᱩᱠᱩ ᱚᱱᱟ ᱤᱡ ᱵᱷᱤᱰᱤᱭᱳ ᱠᱚ ᱡᱩᱛ ᱫᱟᱲᱮᱭᱟᱜᱼᱟ᱾ ᱱᱚᱝᱠᱟ ᱯᱟᱭᱨᱟᱜ ᱵᱷᱤᱰᱤᱭᱳ ᱡᱚᱠᱷᱚᱱᱮ ᱡᱩᱛ ᱫᱟ, ᱛᱟᱦᱚᱞᱮ ᱤᱡ ᱵᱷᱤᱰᱤᱭᱳ, ᱢᱩᱛᱩ ᱵᱷᱤᱰᱤᱭᱳ ᱫᱚ ᱪᱮᱫᱟᱜ ᱵᱟᱭ ᱡᱩᱛ ᱫᱟᱲᱮᱭᱟᱜᱼᱟ? ᱱᱩᱠᱩ ᱫᱚ ᱡᱚᱛᱚ ᱠᱤᱪᱷᱩ ᱠᱚ ᱠᱚᱨᱟᱣ ᱫᱟᱲᱮᱭᱟᱜᱼᱟ ᱵᱷᱟᱭᱨᱟᱞᱚᱜ ᱞᱟᱹᱜᱤᱫ ᱫᱚ᱾ কথাটা ঠিকই বলেছেন। ᱱᱤᱱᱟᱹᱜ ᱜᱟᱱ ᱫᱚ ᱞᱟᱡᱟᱣ ᱫᱚ ᱦᱮᱱᱟᱜ ᱛᱟᱯᱮ ᱡᱮ ᱵᱟᱹᱱᱩᱜ ᱪᱮ, ᱡᱚᱢ ᱪᱟᱵᱟᱣ ᱠᱟᱛᱮ ᱞᱟᱡᱟᱣ ᱢᱟᱡᱟᱣ ᱦᱚᱸ᱾ ᱪᱷᱤ, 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 ᱪᱷᱤ᱾ ᱵᱷᱟᱭᱨᱟᱞ ᱦᱚᱛᱮ ᱛᱮ ᱩᱱᱟᱹᱜ ᱞᱟᱛᱟᱨᱤᱧ ᱟᱬᱜᱚᱱᱟ? ᱪᱷᱤ, ᱛᱟᱨ ᱛᱷᱮᱠᱮ ᱵᱟᱹᱧ ᱵᱷᱟᱭᱨᱟᱞᱚᱜᱼᱟ, ᱠᱷᱟᱴᱟᱣ ᱠᱟᱛᱮ ᱤᱧ ᱡᱚᱢᱟ, ᱦᱚᱲᱟᱜ ᱚᱲᱟᱜ ᱨᱮ ᱵᱚᱨᱚᱝ ᱛᱷᱟᱹᱨᱤ ᱵᱟᱹᱴᱤᱧ ᱜᱟᱥᱟᱣᱟ, ᱦᱚᱲᱟᱜ ᱚᱱᱟ ᱵᱟᱛᱷᱨᱩᱢᱤᱧ ᱥᱟᱯᱷᱟᱭᱟ, ᱮᱱᱦᱚᱸ ᱱᱚᱝᱠᱟᱱ ᱚᱥᱞᱤᱞ ᱜᱤᱨᱤ ᱫᱚ ᱵᱟᱹᱧ ᱤᱭᱟᱹᱭᱟ, ᱠᱚᱨᱟᱣᱟ ᱤᱭᱩᱴᱩᱵᱽ ᱨᱮ᱾ ᱪᱷᱤ᱾ ᱪᱷᱤ, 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 ᱪᱷᱤ᱾ ᱚᱲᱟᱜ ᱨᱮᱱ ᱦᱚᱲ ᱦᱚᱸ ᱡᱟᱹᱱᱤᱡ ᱪᱮᱫ ᱵᱟᱝ ᱠᱚ ᱢᱮᱛᱟ ᱠᱚᱣᱟ, ᱠᱚᱨᱟᱣᱮᱫ ᱠᱷᱟᱡ ᱫᱚ ᱠᱚᱨᱟᱣ, ᱵᱷᱤᱰᱤᱭᱳᱭ ᱠᱚᱨᱟᱣ ᱫᱟ ᱛᱚ, ᱴᱟᱠᱟ ᱥᱮ ᱱᱩᱠᱩ ᱫᱚ ᱢᱚᱛᱞᱚᱵ᱾ ᱟᱨ ᱱᱩᱭᱟᱜ ᱡᱮ ᱢᱟᱱ ᱥᱚᱢᱢᱟᱱ ᱜᱮᱞᱚᱜ ᱠᱟᱱ ᱛᱟᱭ, ᱚᱱᱟ ᱫᱚ ᱦᱳᱥ ᱵᱟᱹᱱᱩᱜ ᱛᱟᱠᱚᱣᱟ ᱱᱩᱠᱩ ᱚᱲᱟᱜ ᱨᱮᱱ ᱦᱚᱲᱟᱜ ᱫᱚ᱾ ᱪᱷᱤ, ᱞᱟᱡᱟ ᱥᱚᱨᱚᱢ ᱦᱚᱸ ᱵᱟᱹᱱᱩᱜ ᱛᱟᱠᱚᱣᱟ᱾ ᱱᱩᱭ ᱨᱳᱥᱴ ᱨᱳᱥᱴ ᱛᱮ ᱤᱧᱟᱹᱜ ᱢᱟᱛᱷᱟ ᱥᱩᱫᱷᱟᱹ ᱠᱷᱟᱨᱟᱯᱚᱜ ᱠᱟᱱ ᱛᱤᱧᱟᱹ᱾ ᱛᱤᱱᱟᱹᱜ ᱮᱢ ᱨᱳᱥᱴ ᱠᱚᱣᱟ? ᱟᱨ ᱰᱮᱞᱤ ᱰᱮᱞᱤ ᱦᱟᱱᱟ ᱱᱟᱣᱟ ᱵᱷᱤᱰᱤᱭᱳ ᱠᱚ ᱟᱲᱟᱜ ᱮᱫ ᱜᱮᱭᱟ ᱟᱨ ᱤᱧ ᱫᱚᱧ ᱨᱳᱥᱴ ᱤᱫᱤᱭᱮᱫ ᱠᱚᱜᱮᱭᱟ᱾ ᱤᱧᱟᱹᱜ ᱜᱮ ᱞᱟᱡᱟ ᱥᱚᱨᱚᱢ ᱵᱟᱹᱱᱩᱜᱼᱟ ᱡᱟᱹᱱᱤᱡ, ᱩᱱᱟᱹᱜ ᱤᱧ ᱨᱳᱥᱴ ᱮᱫ ᱠᱚᱣᱟ᱾ নিঃসন্দেহে তুই ঠিক কথা বলেছিস। ᱛᱚ ᱡᱟᱭᱦᱳᱠ, ᱛᱮᱦᱮᱧᱟᱜ ᱵᱷᱤᱰᱤᱭᱳ ᱫᱚ ᱱᱚᱰᱮ ᱯᱚᱨᱡᱚᱱᱛᱚ ᱜᱮ᱾ ᱛᱤᱱᱟᱹᱜ ᱡᱮ ᱱᱩᱠᱩᱢ ᱨᱳᱥᱴ ᱠᱚᱣᱟ, ᱞᱟᱡᱟ ᱥᱚᱨᱚᱢ ᱥᱩᱵᱤᱫᱷᱟ ᱵᱟᱹᱱᱩᱜ ᱛᱟᱠᱚᱣᱟ ᱱᱚᱝᱠᱟ᱾ ᱛᱚ ᱛᱮᱦᱮᱧᱟᱜ ᱵᱷᱤᱰᱤᱭᱳ ᱫᱚ ᱱᱚᱰᱮ ᱯᱚᱨᱡᱚᱱᱛᱚ᱾ ᱵᱷᱤᱰᱤᱭᱳ ᱡᱩᱫᱤ ᱵᱷᱟᱞᱮ ᱯᱮ ᱟᱹᱭᱠᱟᱹᱣ ᱠᱮᱫᱟ, ᱢᱤᱫᱴᱮᱱ ᱞᱟᱭᱤᱠ ᱮᱢᱟᱜ ᱯᱮ᱾ ᱪᱮᱱᱮᱞ ᱡᱩᱫᱤ ᱱᱟᱣᱟ ᱠᱟᱱᱟ ᱯᱮ, ᱛᱟᱦᱚᱞᱮ ᱯᱞᱤᱡᱽ ᱪᱮᱱᱮᱞ ᱥᱟᱵᱥᱠᱨᱟᱭᱤᱵ ᱠᱟᱜ ᱯᱮ᱾ ᱩᱱᱟᱹᱜ ᱦᱚᱲ ᱯᱮ ᱧᱮᱞ ᱮᱫᱟ, ᱠᱤᱱᱛᱩ ᱪᱮᱱᱮᱞ ᱵᱟᱯᱮ ᱥᱟᱵᱥᱠᱨᱟᱭᱤᱵ ᱮᱫᱟ᱾ ᱯᱞᱤᱡᱽ ᱥᱟᱵᱥᱠᱨᱟᱭᱤᱵ ᱠᱟᱜ ᱯᱮ ᱟᱨ ᱵᱮᱞ ᱜᱷᱚᱱᱴᱟ ᱡᱳᱨ ᱛᱮᱯᱮ ᱫᱟᱵᱟᱣᱟ, ᱡᱟᱛᱮ ᱱᱚᱝᱠᱟᱱᱟᱜ ᱵᱷᱤᱰᱤᱭᱳ ᱜᱮ ᱡᱚᱛᱚ ᱦᱚᱲ ᱠᱷᱚᱱ ᱞᱟᱦᱟ ᱨᱮᱯᱮ ᱧᱟᱢ᱾ ᱛᱚ ᱫᱮᱠᱷᱟ ᱦᱩᱭᱩᱜ ᱠᱟᱱᱟ ᱱᱚᱝᱠᱟ ᱜᱮ ᱮᱴᱟᱜ ᱵᱷᱤᱰᱤᱭᱳ ᱨᱮ᱾ ᱛᱚᱛᱚᱠᱷᱚᱱ ᱞᱟᱹᱜᱤᱫ ᱫᱚ ᱴᱟᱴᱟ᱾ ᱟᱨ ᱯᱞᱤᱡᱽ ᱟᱨᱚᱧ ᱢᱮᱱᱫᱟ, ᱤᱧᱟᱹᱜ ᱪᱮᱱᱮᱞ ᱫᱚ ᱥᱟᱵᱥᱠᱨᱟᱭᱤᱵ ᱠᱟᱜ ᱯᱮ᱾ ᱛᱚ ᱫᱮᱠᱷᱟ ᱦᱩᱭᱩᱜ ᱠᱟᱱᱟ ᱱᱚᱝᱠᱟ ᱜᱮ ᱮᱴᱟᱜ ᱵᱷᱤᱰᱤᱭᱳ ᱨᱮ᱾ ᱛᱚᱛᱚᱠᱷᱚᱱ ᱞᱟᱹᱜᱤᱫ ᱫᱚ ᱴᱟᱴᱟ᱾